ᱵᱤᱫᱮᱥ ᱠᱚ ᱪᱟᱞᱟᱣ ᱟᱠᱟᱱ ᱦᱚᱲ ᱠᱚ, ᱩᱱᱠᱩ ᱵᱟᱝᱢᱟ ᱚᱸᱰᱮ ᱠᱚ ᱫᱟᱞᱮᱫ ᱠᱚᱣᱟ᱾ ᱪᱮᱫ ᱠᱷᱟᱹᱛᱤᱨ ᱠᱚ ᱫᱟᱞᱮᱫ ᱠᱚᱣᱟ? ᱪᱮᱫᱟᱜ ᱠᱚ ᱫᱟᱞᱮᱫ ᱠᱚᱣᱟ? ᱡᱟᱦᱟᱸᱭ ᱠᱚ ᱵᱤᱫᱮᱥ ᱠᱚᱠᱚ ᱪᱟᱞᱟᱜ ᱠᱟᱱᱟ, ᱡᱮᱢᱚᱱ ᱨᱟᱭ ᱨᱳᱡᱽᱜᱟᱨ ᱞᱟᱹᱜᱤᱫ, ᱡᱮᱢᱚᱱ ᱟᱨᱛᱷᱤᱠ ᱚᱵᱚᱥᱛᱷᱟ ᱟᱹᱰᱤ ᱵᱟᱹᱲᱤᱡ ᱜᱮᱭᱟ, ᱴᱟᱠᱟ ᱯᱚᱭᱥᱟ ᱨᱮᱱᱟᱜ ᱫᱚᱨᱠᱟᱨ, ᱱᱚᱣᱟ ᱠᱷᱟᱹᱛᱤᱨ ᱠᱤᱱᱛᱩ ᱟᱹᱰᱤ ᱟᱭᱢᱟ ᱜᱟᱱ ᱦᱚᱲ ᱫᱟᱫᱚᱱ ᱠᱚ ᱪᱟᱞᱟᱜᱼᱟ, ᱥᱟᱞᱟᱜ ᱛᱮ ᱮᱢᱟᱱ ᱠᱟᱹᱢᱤ ᱠᱚ ᱢᱮᱱᱟᱜᱼᱟ, ᱡᱟᱦᱟᱸ ᱫᱚ ᱴᱷᱤᱠᱟᱹᱫᱟᱨᱟᱜ ᱛᱤ ᱛᱮᱠᱚ ᱪᱟᱞᱟᱜᱼᱟ᱾ ᱟᱫᱚ ᱱᱚᱝᱠᱟ ᱠᱟᱛᱮ ᱠᱟᱹᱢᱤ ᱠᱚ ᱪᱟᱞᱟᱣ ᱠᱟᱱᱟ ᱡᱟᱦᱟᱸᱭ ᱠᱚᱜᱮ, ᱡᱮᱢᱚᱱ ᱵᱟᱝᱜᱟᱞᱮᱢ ᱢᱮᱱ, ᱡᱷᱟᱲᱠᱷᱚᱸᱰᱮᱢ ᱢᱮᱱ, ᱟᱨ ᱵᱤᱦᱟᱨᱮᱢ ᱢᱮᱱ, ᱩᱲᱤᱥᱥᱟᱢ ᱢᱮᱱ, ᱡᱟᱦᱟᱸᱭ ᱠᱚᱜᱮ ᱮᱴᱟᱜ ᱥᱮᱫ ᱠᱟᱹᱢᱤ ᱞᱟᱹᱜᱤᱫ ᱠᱚ ᱥᱮᱱ ᱟᱠᱟᱱᱟ, ᱡᱮᱢᱚᱱ ᱛᱟᱢᱤᱞᱱᱟᱰᱩ, ᱪᱮᱱᱱᱟᱭ, ᱠᱮᱨᱟᱞᱟ᱾ ᱟᱫᱚ ᱥᱟᱱᱟᱢ ᱠᱚ ᱞᱟᱹᱜᱤᱫ ᱢᱤᱫᱴᱟᱝ ᱫᱩᱠ ᱨᱮᱱᱟᱜ ᱠᱟᱛᱷᱟ, ᱡᱟᱦᱟᱸᱭ ᱠᱚᱜᱮ ᱛᱟᱢᱤᱞ ᱨᱮᱠᱚ ᱪᱟᱞᱟᱣ ᱟᱠᱟᱱ, ᱩᱱᱠᱩ ᱛᱟᱢᱤᱞ ᱨᱮ ᱡᱟᱦᱟᱸᱭ ᱠᱚᱜᱮ ᱦᱤᱱᱫᱤ ᱛᱮᱠᱚ ᱨᱚᱲᱮᱫ ᱠᱟᱱᱟ, ᱡᱟᱦᱟᱸ ᱦᱤᱱᱫᱤ ᱵᱷᱟᱥᱟ ᱢᱮᱱᱟᱜᱼᱟ, ᱱᱚᱣᱟ ᱦᱤᱱᱫᱤ ᱵᱷᱟᱥᱟ ᱛᱮ ᱡᱟᱦᱟᱸᱭ ᱦᱚᱲ ᱠᱚᱠᱚ ᱨᱚᱲᱮᱫ ᱠᱟᱱᱟ, ᱩᱱᱠᱩ ᱦᱚᱲ ᱚᱸᱰᱮ ᱠᱚ ᱫᱟᱞᱮᱫ ᱠᱚᱣᱟ᱾ ᱦᱤᱱᱫᱤ ᱛᱮ ᱨᱚᱲ ᱠᱚ ᱟᱸᱡᱚᱢᱮᱫ ᱛᱟᱠᱚᱣᱟ ᱟᱨ ᱠᱚ ᱫᱟᱞᱮᱫ ᱠᱚᱣᱟ ᱮᱠᱵᱟᱨᱮ᱾ ᱟᱫᱚ ᱫᱟᱞ ᱠᱟᱛᱮ ᱩᱱᱠᱩ ᱫᱟᱞ ᱥᱩᱢᱩᱝ ᱫᱚ ᱵᱟᱝ, ᱜᱚᱡ ᱦᱚᱸᱠᱚ ᱜᱚᱡ ᱩᱛᱟᱹᱨᱮᱫ ᱠᱚᱣᱟ᱾ ᱟᱫᱚ ᱱᱚᱣᱟ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸᱭ ᱠᱚᱜᱮ ᱛᱟᱢᱤᱞ ᱨᱮ ᱠᱟᱹᱢᱤ ᱯᱮ ᱥᱮᱱ ᱠᱟᱱᱟ, ᱚᱵᱚᱥᱥᱳᱭ ᱟᱯᱮ ᱩᱥᱟᱹᱨᱟ ᱨᱩᱣᱟᱹᱲᱚᱜ ᱨᱮᱱᱟᱜ ᱵᱮᱵᱚᱥᱛᱷᱟᱭ ᱯᱮ, ᱩᱥᱟᱹᱨᱟ ᱨᱩᱣᱟᱹᱲᱚᱜ ᱯᱮ᱾ ᱠᱟᱨᱚᱱ ᱱᱚᱣᱟ ᱫᱚ ᱫᱟᱞ ᱥᱩᱢᱩᱝ ᱫᱚ ᱵᱟᱝ, ᱯᱩᱨᱟᱹ ᱠᱚ ᱜᱚᱡ ᱩᱛᱟᱹᱨᱮᱫ ᱠᱚᱣᱟ᱾ ᱱᱚᱣᱟ ᱜᱷᱚᱴᱚᱱᱟ ᱡᱟᱦᱟᱸᱭ ᱵᱤᱦᱟᱨ ᱨᱮᱱ ᱠᱚ ᱪᱟᱞᱟᱣ ᱵᱟᱲᱟ ᱞᱮᱱ ᱠᱟᱹᱢᱤ, ᱚᱸᱰᱮᱱ ᱠᱚ ᱡᱟᱦᱟᱸᱭ ᱢᱚᱡᱽᱫᱩᱨ ᱠᱚ ᱢᱮᱱᱟᱜ ᱠᱚᱣᱟ, ᱩᱱᱠᱩ ᱯᱩᱨᱟᱹ ᱠᱚ ᱫᱟᱞᱮᱫ ᱠᱚᱣᱟ ᱟᱨ ᱠᱚ ᱜᱚᱡ ᱦᱚᱸᱠᱚ ᱜᱚᱡ ᱟᱠᱟᱫ ᱠᱚᱣᱟ᱾ ᱫᱟᱞ ᱨᱮᱱᱟᱜ ᱠᱟᱨᱚᱱ ᱪᱮᱫ ᱠᱟᱱᱟ? ᱫᱟᱞ ᱨᱮᱱᱟᱜ ᱠᱟᱨᱚᱱ ᱫᱚ ᱱᱤᱭᱟᱹ ᱠᱟᱱᱟ, ᱵᱟᱝᱢᱟ ᱱᱚᱛᱮᱱ ᱠᱚ ᱦᱚᱲ ᱪᱟᱞᱟᱣ ᱠᱟᱛᱮ ᱚᱸᱰᱮ ᱠᱚᱢ ᱯᱚᱭᱥᱟ ᱛᱮᱠᱚ ᱠᱟᱹᱢᱤᱭᱮᱫ ᱠᱟᱱᱟ᱾ ᱢᱟᱱᱮ ᱚᱸᱰᱮᱱᱟᱜ ᱨᱮᱴ ᱡᱩᱫᱤ 1000 ᱴᱟᱠᱟ ᱫᱤᱱ ᱠᱟᱱ ᱠᱷᱟᱡ, ᱛᱚᱵᱮ ᱱᱩᱠᱩ ᱱᱚᱛᱮᱱ ᱠᱚ ᱥᱮᱱ ᱦᱚᱲ 700, 800 ᱱᱤᱝᱠᱟ ᱠᱟᱛᱮ ᱠᱚ ᱠᱟᱹᱢᱤᱭᱮᱫ ᱠᱟᱱᱟ᱾ ᱟᱨ ᱚᱱᱟ ᱠᱷᱟᱹᱛᱤᱨ ᱚᱸᱰᱮᱱ ᱠᱚ ᱦᱚᱲ ᱠᱟᱹᱢᱤ ᱵᱟᱠᱚ ᱧᱟᱢᱮᱫ ᱠᱟᱱᱟ ᱥᱮ ᱴᱷᱤᱠ ᱛᱮ ᱨᱮᱴ ᱵᱟᱠᱚ ᱧᱟᱢᱮᱫ ᱠᱟᱱᱟ, ᱱᱚᱝᱠᱟᱱᱟᱜ ᱜᱷᱚᱴᱚᱱᱟ᱾ ᱟᱫᱚ ᱱᱚᱝᱠᱟᱱᱟᱜ ᱜᱷᱚᱴᱚᱱᱟ ᱠᱷᱟᱹᱛᱤᱨ ᱛᱮ ᱚᱸᱰᱮ ᱫᱟᱞ ᱠᱟᱡᱟᱠ ᱠᱚ ᱡᱚᱢᱮᱫ ᱠᱟᱱᱟ ᱱᱚᱛᱮᱱ ᱠᱚ ᱦᱚᱲ, ᱜᱚᱡ ᱮᱫ ᱠᱚᱣᱟ ᱠᱚ ᱮᱠᱵᱟᱨᱮ᱾ ᱦᱤᱱᱫᱤ ᱛᱮᱢ ᱨᱚᱲᱟ ᱢᱟᱱᱮ ᱟᱢ ᱫᱟᱞᱮᱢ ᱡᱚᱢᱟ᱾ ᱚᱸᱰᱮ ᱠᱷᱚᱡ ᱥᱤᱫᱷᱟᱹ ᱠᱚ ᱢᱮᱛᱟ ᱠᱚ ᱠᱟᱱᱟ ᱱᱤᱱᱟᱹᱜ ᱛᱟᱹᱨᱤᱠᱷ ᱵᱷᱤᱛᱨᱤ ᱨᱮ, ᱡᱟᱦᱟᱸ ᱫᱚ ᱢᱤᱫᱴᱟᱝ ᱟᱞᱴᱤᱢᱮᱴ ᱰᱮᱴ ᱠᱚ ᱮᱢ ᱟᱠᱟᱫ ᱠᱚᱣᱟ, ᱚᱱᱟ ᱰᱮᱴ ᱵᱷᱤᱛᱨᱤ ᱨᱮ ᱟᱯᱮ ᱱᱚᱣᱟ ᱢᱟᱥ ᱵᱷᱤᱛᱨᱤ ᱨᱮ ᱚᱲᱟᱜ ᱨᱩᱣᱟᱹᱲᱚᱜ ᱯᱮ, ᱟᱨ ᱵᱟᱠᱷᱟᱡ ᱟᱯᱮ ᱢᱤᱫ ᱦᱚᱲ ᱦᱚᱸ ᱡᱤᱣᱮᱫ ᱵᱟᱯᱮ ᱛᱟᱦᱮᱱᱟ᱾ ᱱᱚᱝᱠᱟᱱᱟᱜ ᱚᱸᱰᱮᱱ ᱠᱚ ᱦᱚᱲ ᱠᱚ ᱢᱮᱱᱮᱫ ᱠᱟᱱᱟ᱾ ᱥᱩᱫᱷᱩᱢ ᱠᱚ ᱫᱟᱞᱮᱫ ᱠᱚᱣᱟ, ᱟᱹᱰᱤ ᱵᱟᱹᱲᱤᱡ ᱧᱮᱞᱚᱜ ᱠᱟᱱᱟ ᱚᱱᱟ ᱠᱚ ᱵᱷᱤᱰᱤᱭᱳ, ᱫᱟᱭᱟ ᱜᱮ ᱧᱮᱞᱚᱜ ᱠᱟᱱᱟ᱾ ᱛᱚ ᱚᱱᱟ ᱠᱷᱟᱹᱛᱤᱨ ᱡᱟᱦᱟᱸᱭ ᱠᱚᱜᱮ ᱠᱟᱹᱢᱤ ᱯᱮ ᱥᱮᱱ ᱟᱠᱟᱱᱟ, ᱚᱵᱚᱥᱥᱳᱭ ᱟᱯᱮ ᱩᱥᱟᱹᱨᱟ ᱨᱩᱣᱟᱹᱲᱚᱜ ᱯᱮ ᱚᱲᱟᱜ ᱛᱮ, ᱡᱟᱦᱟᱸ ᱞᱮᱠᱟ ᱠᱟᱛᱮ ᱨᱩᱣᱟᱹᱲ ᱵᱟᱧᱪᱟᱜ ᱯᱮ᱾ ᱟᱨ ᱡᱟᱦᱟᱸᱭ ᱠᱚᱜᱮ ᱠᱚ ᱱᱤᱛᱚᱜ ᱠᱚ ᱨᱩᱣᱟᱹᱲ ᱦᱤᱡᱩᱜ ᱠᱟᱱᱟ, ᱩᱱᱠᱩ ᱠᱚ ᱢᱮᱱᱮᱫ ᱠᱟᱱᱟ, "ᱡᱤᱣᱤ ᱵᱟᱧᱪᱟᱣ ᱟᱠᱟᱱ ᱛᱤᱧᱟᱹ, ᱟᱨ ᱵᱟᱠᱷᱟᱡ ᱤᱧ ᱠᱚ ᱜᱚᱡ ᱠᱤᱧᱟᱹ᱾" ᱟᱨ ᱱᱚᱣᱟ ᱠᱷᱟᱹᱛᱤᱨ ᱡᱟᱦᱟᱸᱭ ᱵᱤᱦᱟᱨ ᱨᱮᱱ ᱢᱩᱠᱠᱷᱚᱢᱚᱱᱛᱨᱤ ᱥᱟᱞᱟᱜ ᱛᱮ ᱩᱯᱚ ᱢᱩᱠᱠᱷᱚᱢᱚᱱᱛᱨᱤ ᱡᱟᱦᱟᱸᱭ ᱢᱮᱱᱟᱭᱟ, ᱛᱮᱡᱚᱥᱣᱤ, ᱡᱟᱦᱟᱸᱭ ᱫᱚ ᱩᱯᱚ ᱢᱩᱠᱠᱷᱚᱢᱚᱱᱛᱨᱤ ᱥᱟᱞᱟᱜ ᱛᱮ ᱡᱟᱦᱟᱸᱭ ᱢᱩᱠᱠᱷᱚᱢᱚᱱᱛᱨᱤ ᱱᱤᱛᱤᱥ, ᱱᱩᱠᱤᱱ ᱵᱟᱱᱟ ᱦᱚᱲ ᱟᱹᱠᱤᱱᱟᱜ ᱠᱟᱛᱷᱟ ᱠᱤᱱ ᱥᱚᱫᱚᱨ ᱟᱠᱟᱫᱟ ᱡᱮ ᱱᱚᱝᱠᱟᱱᱟᱜ ᱜᱷᱚᱴᱚᱱᱟ ᱡᱟᱦᱟᱸ ᱦᱩᱭ ᱠᱟᱱᱟ, ᱚᱸᱰᱮᱱᱤᱡ ᱥᱚᱨᱠᱟᱨ ᱱᱚᱣᱟ ᱨᱮᱱᱟᱜ ᱱᱚᱣᱟ ᱨᱮᱱᱟᱜ ᱡᱚᱵᱟᱵ ᱮᱢᱚᱜ ᱦᱩᱭᱩᱜ ᱛᱟᱭᱟ ᱡᱮ ᱪᱮᱫᱟᱜ ᱱᱚᱝᱠᱟ ᱦᱩᱭ ᱟᱠᱟᱱᱟ᱾ ᱛᱚ ᱨᱤᱯᱳᱨᱴ ᱞᱟᱦᱟ ᱠᱚ ᱧᱟᱢ ᱞᱮᱜᱼᱟ ᱵᱟᱝᱢᱟ ᱰᱤᱡᱤᱯᱤ ᱚᱸᱰᱮᱱᱤᱡ ᱡᱟᱦᱟᱸᱭ ᱠᱟᱱᱟᱭ ᱦᱮᱰ ᱯᱨᱚᱥᱟᱥᱚᱱ, ᱩᱱᱤ ᱢᱮᱱᱮᱫ ᱠᱟᱱᱟ ᱱᱚᱝᱠᱟᱱᱟᱜ ᱜᱷᱚᱴᱚᱱᱟ ᱫᱚ ᱚᱸᱰᱮ ᱵᱟᱝ ᱜᱷᱚᱴᱟᱣ ᱠᱟᱱᱟ, ᱱᱚᱝᱠᱟᱱᱟᱜ ᱜᱷᱚᱴᱚᱱᱟ ᱫᱚ ᱵᱟᱝ ᱠᱟᱱᱟ, ᱵᱟᱝ ᱜᱷᱚᱴᱟᱣ ᱠᱟᱱᱟ᱾ ᱱᱚᱣᱟ ᱞᱟᱹᱜᱤᱫ ᱥᱳᱥᱟᱞ ᱢᱤᱰᱤᱭᱟ ᱥᱮ ᱡᱟᱦᱟᱸ ᱛᱤᱱᱟᱹᱜ ᱱᱤᱭᱩᱡᱽ ᱨᱤᱯᱳᱨᱴᱟᱨ ᱠᱚ ᱢᱮᱱᱟᱜ ᱠᱚᱣᱟ, ᱱᱩᱠᱩ ᱟᱹᱣᱲᱤ ᱜᱮ ᱱᱚᱝᱠᱟᱱᱟᱜ ᱱᱤᱭᱩᱡᱽ ᱠᱚ ᱱᱤᱭᱩᱡᱮᱫ ᱠᱟᱱᱟ, ᱱᱚᱝᱠᱟᱱᱟᱜ ᱜᱷᱚᱴᱚᱱᱟ ᱩᱱᱤ ᱞᱟᱹᱭ ᱞᱮᱜᱼᱟ᱾ ᱢᱮᱱᱠᱷᱟᱱ ᱩᱱᱠᱩ ᱦᱚᱲ ᱡᱚᱠᱷᱚᱱ ᱚᱸᱰᱮᱱ ᱠᱚ ᱦᱚᱲ ᱫᱟᱞ ᱡᱚᱢ ᱵᱟᱲᱟ ᱠᱟᱛᱮ ᱠᱚ ᱦᱮᱡ ᱮᱱᱟ, ᱛᱚᱠᱷᱚᱱ ᱠᱚ ᱧᱮᱞᱮᱫ ᱠᱟᱱᱟ ᱥᱟᱹᱨᱤᱜᱮ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ, ᱱᱚᱝᱠᱟ ᱜᱮ ᱜᱷᱚᱴᱚᱱᱟ ᱜᱷᱚᱴᱟᱣ ᱠᱟᱱᱟ ᱟᱨ ᱫᱟᱞ ᱠᱚ ᱡᱚᱢ ᱠᱟᱱᱟ᱾ ᱚᱱᱟᱛᱤᱧ ᱢᱮᱱᱫᱟ, ᱡᱟᱦᱟᱸᱭ ᱠᱚᱜᱮ ᱠᱟᱹᱢᱤ ᱯᱮ ᱥᱮᱱ ᱵᱟᱲᱟ ᱠᱟᱱᱟ, ᱚᱵᱚᱥᱥᱳᱭ ᱟᱯᱮ ᱩᱥᱟᱹᱨᱟ ᱨᱩᱣᱟᱹᱲᱚᱜ ᱯᱮ ᱚᱸᱰᱮ ᱠᱷᱚᱡ, ᱛᱟᱢᱤᱞᱱᱟᱰᱩ ᱠᱷᱚᱡ᱾ ᱡᱟᱦᱟᱸ ᱮᱴᱟᱜ ᱨᱟᱡᱽ ᱠᱷᱚᱡ ᱫᱚ ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱛᱟᱢᱤᱞᱱᱟᱰᱩ ᱨᱮ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱥᱟᱱᱟᱢ ᱠᱚᱜᱮᱧ ᱢᱮᱛᱟ ᱯᱮᱭᱟ, ᱡᱟᱦᱟᱸᱭ ᱠᱚᱜᱮ ᱛᱟᱢᱤᱞᱱᱟᱰᱩ ᱨᱮᱯᱮ ᱠᱟᱹᱢᱤ ᱠᱟᱱ ᱠᱷᱟᱡ, ᱩᱥᱟᱹᱨᱟ ᱨᱩᱣᱟᱹᱲᱚᱜ ᱯᱮ᱾ ᱡᱟᱦᱟᱸ ᱫᱚ ᱟᱨᱦᱚᱸ ᱯᱮ ᱪᱟᱞᱟᱜ ᱠᱷᱟᱡ, ᱛᱚᱵᱮ ᱱᱚᱣᱟ ᱠᱚ ᱜᱷᱚᱴᱚᱱᱟ ᱥᱟᱱᱛ ᱵᱟᱲᱟ ᱞᱮᱱ ᱜᱮ, ᱨᱟᱲᱮᱡ ᱵᱟᱲᱟ ᱞᱮᱱ ᱜᱮ, ᱛᱟᱨᱯᱚᱨ ᱯᱮ ᱪᱟᱞᱟᱜᱼᱟ᱾ ᱴᱷᱤᱠ ᱜᱮᱭᱟ, ᱢᱟ ᱟᱫᱚ ᱥᱟᱱᱟᱢ ᱠᱚ ᱢᱩᱪᱟᱹᱫ ᱡᱚᱦᱟᱨ ᱱᱚᱣᱟ ᱦᱩᱰᱤᱧ ᱢᱟᱪᱷᱟ ᱱᱤᱭᱩᱡᱽ ᱨᱮ᱾ ᱧᱟᱯᱟᱢ ᱵᱚᱱ ᱱᱟᱣᱟ ᱵᱷᱤᱰᱤᱭᱳ ᱨᱮ ᱱᱟᱣᱟ ᱴᱚᱯᱤᱠ ᱥᱟᱶᱛᱮ᱾ ᱡᱚᱦᱟᱨ᱾